ᱥᱟᱹᱜᱩᱱ ᱥᱮᱛᱟᱜ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱵᱮᱱᱟᱣᱟ ᱱᱚᱣᱟ ᱥᱟᱝ᱾ ᱱᱚᱜᱼᱚᱭ ᱛᱟᱨᱟ, ᱱᱚᱣᱟ ᱫᱚ ᱥᱟᱝ ᱨᱮᱱᱟᱜ ᱫᱟ ᱠᱟᱱᱟ, ᱥᱟᱝ ᱱᱟᱹᱲᱤ ᱨᱮᱱᱟᱜ᱾ ᱟᱨ ᱱᱟᱹᱲᱤ ᱨᱮᱢᱟ ᱡᱚ ᱦᱚᱸ ᱛᱟᱦᱮᱱᱟ, ᱚᱱᱟ ᱫᱚ ᱥᱟᱹᱨᱩ ᱞᱮᱠᱟ ᱡᱚᱜᱼᱟ, ᱦᱩᱰᱤᱧ ᱦᱩᱰᱤᱧ ᱫᱷᱟᱨᱟ᱾ ᱟᱨ ᱱᱚᱣᱟ ᱫᱚ ᱫᱟ ᱠᱟᱱᱟ ᱛᱚ, ᱯᱩᱨᱟᱹ ᱢᱟᱨᱟᱝ ᱜᱮᱭᱟ᱾ ᱟᱨ ᱱᱚᱣᱟ ᱥᱟᱝ ᱫᱟ ᱫᱚ ᱩᱲᱤᱭᱟᱹ ᱫᱚᱠᱚ ᱢᱮᱱᱟ, ᱠᱷᱚᱢᱵᱟ ᱟᱹᱲᱩ ᱦᱚᱸᱠᱚ ᱢᱮᱱᱟ ᱟᱨ ᱢᱟᱴᱤ ᱟᱹᱲᱩ ᱦᱚᱸᱠᱚ ᱢᱮᱱᱟ᱾ ᱟᱫᱚ ᱟᱵᱚ ᱢᱟ ᱥᱟᱝ ᱜᱮᱵᱚᱱ ᱢᱮᱱᱟ ᱥᱟᱱᱛᱟᱲ ᱛᱮᱢᱟ᱾ ᱟᱫᱚ ᱱᱚᱣᱟ ᱱᱤᱛᱚᱜ ᱱᱚᱜᱼᱚ ᱱᱚᱝᱠᱟᱧ ᱜᱮᱫᱟ, ᱜᱮᱫ ᱤᱧ ᱫᱮᱠᱷᱟᱣ ᱧᱚᱜ ᱟᱯᱮ ᱠᱟᱱᱟ᱾ ᱡᱚᱛᱚ ᱢᱟ ᱱᱟᱦᱟᱜ ᱵᱟᱹᱧ ᱩᱛᱩᱭᱟ, ᱮᱱᱠᱷᱟᱱ ᱛᱟᱞᱟᱨᱤᱧ ᱜᱮᱫᱮᱜᱼᱟ᱾ ᱱᱚᱝᱠᱟ ᱱᱚᱣᱟ ᱵᱚᱱ ᱪᱷᱟᱲᱟᱣᱟ, ᱨᱮᱦᱮᱫ ᱛᱟᱭ᱾ ᱱᱚᱝᱠᱟ ᱨᱮᱦᱮᱫ ᱫᱚ ᱯᱩᱨᱟᱹ ᱪᱷᱟᱲᱟᱣ ᱜᱤᱰᱤ ᱦᱩᱭᱩᱜᱼᱟ, ᱱᱚᱣᱟ ᱪᱚᱯᱟ ᱛᱟᱭ᱾ ᱱᱚᱜᱼᱚ ᱱᱚᱝᱠᱟ ᱱᱚᱜᱼᱚᱭ ᱪᱷᱟᱲᱟᱣ ᱦᱩᱭ ᱠᱮᱜᱼᱟ ᱟᱨ ᱯᱤᱥ ᱯᱤᱥ ᱵᱚᱱ ᱜᱮᱫᱟ᱾ ᱱᱚᱜᱼᱚ ᱱᱚᱝᱠᱟ ᱵᱚᱱ ᱜᱮᱫᱟ᱾ ᱤᱧ ᱫᱚ ᱱᱤᱱᱟᱹᱜ ᱢᱟᱨᱟᱝ ᱢᱟᱨᱟᱝ ᱤᱧ ᱜᱮᱫᱮᱜᱼᱟ᱾ ᱟᱯᱮ ᱫᱚ ᱱᱚᱣᱟ ᱠᱷᱚᱱ ᱢᱟᱨᱟᱝ ᱦᱚᱸᱯᱮ ᱜᱮᱫ ᱫᱟᱲᱮᱭᱟᱜᱼᱟ᱾ ᱟᱨ ᱱᱚᱣᱟ ᱥᱟᱝ ᱫᱚ ᱜᱷᱟᱱᱴᱚ ᱩᱛᱩ ᱠᱚᱨᱮ ᱦᱚᱸᱠᱚ ᱢᱮᱥᱟᱭᱟ, ᱟᱹᱰᱤ ᱪᱮᱦᱨᱟ ᱥᱤᱵᱤᱞᱟ᱾ ᱱᱚᱜᱼᱚᱭ ᱛᱟᱨᱟ ᱠᱷᱚᱢᱵᱚ ᱟᱹᱲᱩ, ᱦᱳᱭ, ᱱᱚᱣᱟ ᱡᱮ ᱥᱟᱝ ᱛᱟᱵᱚᱱ ᱡᱟᱦᱟᱸ, ᱱᱚᱜᱼᱚᱭ ᱜᱮᱫ ᱦᱩᱭ ᱠᱮᱜᱼᱟᱹᱧ, ᱱᱤᱱᱟᱹᱜ ᱢᱟᱨᱟᱝ ᱢᱟᱨᱟᱝ ᱤᱧ ᱜᱮᱫ ᱟᱠᱟᱫᱼᱟ᱾ ᱟᱨ ᱱᱚᱣᱟ ᱫᱚ ᱪᱚᱴᱱᱤ ᱠᱚᱦᱚᱸ ᱠᱚ ᱵᱮᱱᱟᱣᱟ᱾ ᱪᱚᱴᱱᱤ ᱫᱚ ᱟᱨ ᱢᱤᱫ ᱫᱤᱱ ᱵᱮᱱᱟᱣ ᱠᱟᱛᱮᱧ ᱫᱮᱠᱷᱟᱣ ᱟᱯᱮᱭᱟ ᱛᱟᱵᱚᱱ᱾ ᱟᱫᱚ ᱱᱚᱣᱟ ᱢᱟ ᱜᱮᱫ ᱦᱩᱭᱮᱱᱟ, ᱟᱫᱚ ᱱᱤᱛᱚᱜ ᱫᱚ ᱟᱹᱨᱩᱵ ᱞᱮᱜᱮ ᱵᱚᱱ᱾ ᱱᱚᱰᱮ ᱫᱟᱜ ᱤᱧ ᱤᱫᱤ ᱟᱠᱟᱫᱼᱟ, ᱵᱮᱥ ᱞᱮᱠᱟ ᱵᱚᱱ ᱜᱷᱟᱹᱲᱤᱠ ᱫᱷᱟᱨᱟ ᱵᱚᱱ ᱡᱚᱵᱮ ᱧᱚᱜ ᱦᱚᱪᱚᱣᱟᱜᱼᱟ᱾ ᱟᱨ ᱵᱮᱥ ᱞᱮᱠᱟ ᱱᱚᱝᱠᱟ ᱥᱤᱯᱤ ᱠᱟᱛᱮ ᱵᱚᱱ ᱟᱹᱨᱩᱵᱟ, ᱪᱤᱠᱟᱹᱛᱮ ᱚᱱᱟ ᱜᱤᱛᱤᱞ ᱠᱚ ᱛᱟᱦᱮᱱᱟ ᱛᱚ, ᱦᱟᱥᱟ ᱠᱚ, ᱚᱱᱟ ᱠᱚ ᱵᱮᱥ ᱞᱮᱠᱟ ᱛᱟᱦᱮᱱ, ᱵᱮᱥ ᱞᱮᱠᱟ ᱵᱚᱱ ᱥᱟᱯᱷᱟᱭᱟ᱾ ᱟᱨ ᱱᱚᱣᱟ ᱢᱟ ᱠᱟᱹᱡ ᱵᱚᱨᱚᱲ ᱫᱷᱟᱨᱟ ᱜᱮᱭᱟ ᱪᱮ ᱵᱟᱝ, ᱮᱱᱠᱷᱟᱱ ᱫᱚ ᱵᱮᱥ ᱞᱮᱠᱟ ᱱᱚᱝᱠᱟ ᱥᱤᱯᱤᱭᱟᱛᱮ ᱵᱚᱱ ᱥᱟᱯᱷᱟᱭᱟ, ᱵᱟᱠᱷᱟᱱ ᱜᱤᱛᱤᱞ ᱜᱮ ᱵᱩᱡᱷᱟᱹᱜᱼᱟ᱾ ᱱᱚᱜᱼᱚᱭ ᱫᱟᱜ ᱤᱧ ᱪᱚᱸᱫᱟ ᱟᱠᱟᱫ ᱱᱚᱣᱟ ᱥᱚᱥᱯᱮᱱ ᱨᱮ ᱠᱚᱢ ᱫᱷᱟᱨᱟ, ᱟᱫᱚ ᱱᱚᱰᱮᱧ ᱠᱷᱟᱸᱡᱚᱭᱮᱫᱼᱟ᱾ ᱢᱤᱫ ᱰᱚᱸᱰᱮᱠ ᱵᱚᱱ ᱵᱚᱭᱮᱞ ᱧᱚᱜᱟ, 2 ᱢᱤᱱᱤᱴ, ᱯᱷᱩᱞ ᱟᱸᱪ ᱛᱮᱜᱮ᱾ ᱱᱚᱜᱼᱚᱭ ᱦᱮᱰᱮᱡ ᱮᱱᱟ, ᱟᱫᱚ ᱱᱚᱣᱟ ᱵᱚᱭᱮᱞ ᱦᱩᱭᱱᱟ, ᱱᱤᱛᱚᱜ ᱫᱚᱧ ᱚᱰᱚᱠᱮᱜᱼᱟ᱾ ᱱᱚᱝᱠᱟ ᱪᱷᱟᱹᱱᱤ ᱠᱟᱛᱮ ᱵᱚ ᱚᱰᱚᱠᱟ᱾ ᱱᱚᱜᱼᱚᱭ ᱛᱟᱨᱟ ᱱᱚᱣᱟ ᱢᱤᱠᱥᱤᱝ ᱡᱟᱨ, ᱱᱚᱰᱮ ᱡᱤᱨᱟ 1 ᱪᱟᱢᱚᱪ ᱤᱧ ᱮᱢ ᱟᱠᱟᱫᱼᱟ᱾ ᱟᱨ ᱱᱚᱜᱼᱚ ᱱᱚᱣᱟ ᱢᱚᱥᱞᱟ ᱠᱚ, ᱱᱚᱣᱟ ᱯᱮᱸᱭᱟᱡᱽ ᱦᱮᱱᱟᱜᱼᱟ ᱟᱨ ᱚᱫᱟ ᱠᱚᱢ ᱫᱷᱟᱨᱟ, ᱱᱚᱣᱟ ᱨᱟᱹᱥᱩᱱ ᱱᱮᱜᱼᱮ ᱱᱤᱱᱟᱹᱜ, ᱱᱚᱣᱟ ᱱᱚᱰᱮ ᱡᱚᱛᱚ ᱵᱚᱱ ᱯᱤᱥᱟᱹᱣᱟ᱾ ᱱᱚᱣᱟ ᱢᱤᱠᱥᱤᱝ ᱡᱟᱨ ᱨᱤᱧ ᱮᱢᱮᱜᱼᱟ᱾ ᱟᱨ ᱱᱚᱣᱟ ᱫᱚ ᱯᱤᱥᱟᱹᱣ ᱠᱟᱛᱮᱧ ᱟᱹᱜᱩᱭᱟ ᱠᱚᱢ᱾ ᱟᱨ ᱱᱚᱣᱟ ᱢᱤᱫᱴᱤᱡ ᱨᱚᱦᱚᱲ ᱢᱟᱹᱨᱤᱪ ᱱᱚᱰᱮᱧ ᱢᱮᱥᱟᱭᱮᱜᱼᱟ᱾ ᱱᱚᱣᱟ ᱜᱨᱟᱭᱱᱰᱤᱝ ᱠᱟᱛᱮᱧ ᱟᱹᱜᱩᱭᱟ᱾ ᱱᱚᱜᱼᱚᱭ ᱛᱟᱨᱟ ᱢᱚᱥᱞᱟ ᱱᱚᱜᱼᱚᱭ ᱜᱨᱟᱭᱱᱰᱤᱝ ᱟᱹᱜᱩ ᱠᱮᱜᱼᱟᱹᱧ᱾ ᱟᱫᱚ ᱱᱚᱰᱮ ᱱᱤᱛᱚᱜ ᱱᱚᱰᱮᱧ ᱫᱩᱞᱮᱜᱼᱟ᱾ ᱱᱮᱜᱼᱮ ᱱᱤᱱᱟᱹᱜ ᱢᱚᱥᱞᱟ ᱦᱩᱭ ᱟᱠᱟᱱᱟ᱾ ᱛᱚᱵᱮ ᱱᱤᱛᱚᱜ ᱫᱚ ᱪᱚᱸᱫᱟ ᱵᱚᱱ ᱮᱦᱚᱵᱟ᱾ ᱱᱚᱜᱼᱚᱭ ᱜᱮᱥ ᱤᱧ ᱚᱱᱮᱜᱼᱟ᱾ ᱱᱚᱣᱟ ᱠᱚᱲᱦᱟᱧ ᱪᱚᱸᱫᱟ ᱠᱮᱜᱼᱟ᱾ ᱱᱚᱣᱟ ᱠᱟᱹᱡ ᱵᱚᱱ ᱜᱚᱨᱚᱢ ᱦᱚᱪᱚᱣᱟᱜᱼᱟ᱾ ᱱᱚᱜᱼᱚᱭ ᱠᱚᱲᱦᱟ ᱞᱚᱞᱚᱭᱮᱱᱟ, ᱥᱩᱱᱩᱢᱤᱧ ᱫᱩᱞᱮᱜᱼᱟ᱾ ᱱᱚᱣᱟ ᱫᱚ ᱛᱩᱲᱤ ᱥᱩᱱᱩᱢ ᱜᱮ᱾ ᱱᱚᱜᱼᱚᱭ ᱥᱩᱱᱩᱢ ᱞᱚᱞᱚᱭᱮᱱᱟ, ᱟᱫᱚ ᱱᱤᱛᱚᱜ ᱱᱚᱣᱟ ᱢᱟᱲᱟᱝ ᱨᱤᱧ ᱠᱷᱟᱸᱡᱚᱭᱟ ᱜᱚᱴᱤ ᱢᱟᱹᱨᱤᱪ ᱟᱨ ᱢᱤᱫᱴᱤᱡ ᱰᱟᱞᱪᱤᱱᱤ ᱦᱮᱱᱟᱜᱼᱟ ᱟᱨ ᱱᱚᱣᱟ ᱡᱤᱨᱟ, ᱱᱚᱣᱟ ᱢᱤᱫ ᱫᱷᱟᱣ ᱛᱤᱧ ᱠᱷᱟᱸᱡᱚᱭᱮᱜᱼᱟ᱾ ᱟᱨ ᱱᱤᱛᱚᱜ ᱫᱚ ᱱᱚᱜᱼᱚᱭ ᱱᱚᱣᱟ ᱯᱮᱸᱭᱟᱡᱽ ᱤᱧ ᱠᱷᱟᱸᱡᱚᱭᱟ᱾ ᱱᱚᱣᱟ ᱯᱮᱸᱭᱟᱡᱽ ᱨᱮᱱᱟᱜ ᱠᱟᱞᱟᱨ ᱵᱚᱱ ᱵᱚᱫᱚᱞ ᱦᱚᱪᱚᱣᱟᱜᱼᱟ᱾ ᱱᱚᱜᱼᱚᱭ ᱟᱨᱟᱜ ᱮᱱᱟ, ᱟᱫᱚ ᱱᱤᱛᱚᱜ ᱱᱚᱣᱟ 1 ᱪᱟᱢᱚᱪ ᱠᱟᱞᱟᱨ ᱤᱧ ᱞᱟᱜᱟᱣ ᱧᱚᱜᱮᱜᱼᱟ, ᱠᱟᱞᱟᱨ ᱢᱟᱹᱨᱤᱪ ᱱᱚᱣᱟ ᱫᱚ᱾ ᱛᱟᱨᱯᱚᱨᱮ ᱱᱚᱣᱟ ᱱᱤᱛᱚᱜ ᱫᱚ ᱱᱚᱣᱟ ᱯᱮᱥᱴ ᱵᱚᱱ ᱠᱷᱟᱸᱡᱚᱭᱟ᱾ ᱱᱚᱣᱟ ᱚᱫᱟ, ᱨᱟᱹᱥᱩᱱ, ᱡᱟᱦᱟᱸ ᱯᱮᱸᱭᱟᱡᱽ ᱠᱚ ᱡᱚᱛᱚ ᱡᱟᱦᱟᱸ ᱢᱤᱠᱥ ᱤᱧ ᱜᱨᱟᱭᱱᱰᱤᱝ ᱞᱮᱜᱼᱟ, ᱚᱱᱟ᱾ ᱱᱤᱛᱚᱜ ᱫᱚ ᱱᱚᱣᱟ ᱢᱚᱥᱞᱟ ᱵᱚᱱ ᱤᱥᱤᱱ ᱧᱚᱜ ᱦᱚᱪᱚᱣᱟᱜᱼᱟ᱾ ᱱᱤᱛᱚᱜ ᱫᱚ ᱱᱚᱣᱟᱧ ᱢᱮᱥᱟᱭᱟ, ᱱᱚᱣᱟ ᱢᱤᱫᱴᱤᱡ ᱛᱮᱡᱽ ᱯᱚᱛᱨᱚ ᱦᱮᱱᱟᱜᱼᱟ ᱟᱨ ᱱᱚᱣᱟ ᱫᱚ ᱵᱟᱨᱭᱟ ᱵᱮᱨᱮᱞ ᱢᱟᱹᱨᱤᱪ, ᱱᱚᱣᱟᱧ ᱠᱷᱟᱸᱡᱚᱭᱮᱜᱼᱟ᱾ ᱟᱨ ᱱᱤᱛᱚᱜ ᱫᱚᱵᱚᱱ ᱮᱢᱟ, ᱱᱚᱣᱟ ᱫᱚ ᱢᱤᱠᱥ ᱢᱚᱥᱞᱟ ᱠᱟᱱᱟ, ᱱᱚᱣᱟ ᱫᱚ ᱫᱷᱚᱱᱤᱭᱟᱹ ᱢᱚᱥᱞᱟ, ᱱᱚᱣᱟ ᱫᱚ ᱡᱤᱨᱟ ᱜᱩᱸᱰᱟᱹ ᱟᱨ ᱱᱚᱣᱟ ᱫᱚ ᱥᱟᱥᱟᱝ ᱜᱩᱸᱰᱟᱹ ᱠᱟᱱᱟ᱾ ᱱᱤᱛᱚᱜ ᱱᱩᱠᱩ ᱡᱚᱛᱚᱧ ᱠᱷᱟᱸᱡᱚ ᱠᱚᱣᱟ᱾ ᱟᱨ ᱱᱤᱛᱚᱜ ᱫᱚ ᱱᱚᱣᱟ ᱵᱤᱞᱟᱹᱛᱤᱧ ᱢᱮᱥᱟᱭᱟ, ᱢᱤᱫᱴᱤᱡ ᱢᱟᱨᱟᱝ ᱟᱜ ᱤᱧ ᱜᱮᱫ ᱟᱠᱟᱫᱼᱟ, ᱱᱚᱣᱟᱧ ᱢᱮᱥᱟᱭᱮᱫᱼᱟ᱾ ᱟᱨ ᱱᱤᱛᱚᱜ ᱫᱚᱵᱚᱱ ᱦᱟᱹᱨᱩᱵ ᱧᱚᱜ ᱠᱟᱜᱼᱟ, ᱢᱤᱫ ᱰᱚᱸᱰᱮᱠ ᱢᱚᱥᱞᱟ ᱱᱚᱣᱟ ᱤᱥᱤᱱᱚᱜᱼᱟ᱾ ᱱᱤᱛᱚᱜ ᱫᱚᱦᱲᱟ ᱵᱚᱱ ᱧᱮᱞ ᱞᱮᱜᱮ᱾ ᱱᱚᱜᱼᱚ ᱱᱚᱝᱠᱟ ᱱᱚᱜᱼᱚᱭ ᱟᱫᱷᱟ ᱢᱚᱥᱞᱟ ᱤᱥᱤᱱ ᱟᱠᱟᱱᱟ᱾ ᱟᱨ ᱱᱤᱛᱚᱜ ᱫᱚᱧ ᱢᱮᱥᱟᱭᱟ ᱱᱚᱣᱟ ᱠᱚᱥᱛᱩᱨᱤ ᱢᱤᱛᱷᱤ ᱠᱟᱱᱟ ᱱᱚᱣᱟ ᱫᱚ, ᱟᱨ ᱠᱚᱢ ᱫᱷᱟᱨᱟ ᱱᱚᱣᱟᱧ ᱢᱮᱥᱟᱭᱮᱫᱼᱟ᱾ ᱱᱤᱛᱚᱜ ᱟᱨᱦᱚᱸ ᱵᱚᱱ ᱦᱟᱹᱨᱩᱵ ᱠᱟᱜᱼᱟ, ᱢᱚᱥᱞᱟ ᱤᱥᱤᱱ ᱧᱚᱜᱚᱜ ᱢᱟ᱾ ᱱᱤᱛᱚᱜ ᱫᱚᱦᱲᱟ ᱵᱚᱱ ᱧᱮᱞ ᱞᱮᱜᱮ᱾ ᱱᱚᱜᱼᱚᱭ ᱛᱟᱨᱟ ᱢᱚᱥᱞᱟ᱾ ᱱᱤᱛᱚᱜ ᱱᱚᱝᱠᱟ ᱵᱚᱱ ᱜᱷᱟᱱᱴᱟ ᱢᱤᱠᱥ ᱧᱚᱜᱟ᱾ ᱟᱨ ᱱᱤᱛᱚᱜ ᱫᱚ ᱱᱚᱣᱟ ᱡᱟᱦᱟᱸ ᱱᱚᱣᱟ ᱥᱟᱝ ᱱᱚᱣᱟ ᱵᱚᱱ ᱪᱷᱟᱹᱱᱤ ᱞᱮᱜᱼᱟ, ᱚᱱᱟ ᱱᱤᱛᱚᱜ ᱫᱚᱧ ᱢᱮᱥᱟᱭᱮᱜᱼᱟ᱾ ᱱᱤᱛᱚᱜ ᱫᱚ ᱱᱚᱰᱮ ᱵᱩᱞᱩᱝ ᱤᱧ ᱮᱢᱟᱜ ᱠᱟᱱᱟ 2 ᱪᱟᱢᱚᱪ᱾ ᱱᱤᱛᱚᱜ ᱵᱚᱱ ᱜᱷᱟᱱᱴᱟ ᱢᱤᱠᱥᱟ ᱱᱚᱝᱠᱟ᱾ ᱟᱨ ᱱᱚᱰᱮ ᱱᱚᱣᱟ ᱜᱨᱤᱱ ᱢᱚᱴᱚᱨᱤᱧ ᱢᱮᱥᱟ ᱟᱠᱟᱫ ᱠᱟᱹᱡ ᱫᱷᱟᱨᱟ, ᱵᱟᱭ ᱧᱮᱞ ᱧᱟᱢᱚᱜ ᱠᱟᱱᱟ, ᱟᱹᱰᱤ ᱵᱟᱨᱭᱟ ᱯᱮᱭᱟ ᱫᱷᱟᱨᱟ᱾ ᱱᱤᱛᱚᱜ ᱱᱚᱝᱠᱟ ᱟᱨᱦᱚᱸ ᱵᱚᱱ ᱜᱷᱟᱱᱴᱟ ᱢᱤᱠᱥᱟ᱾ ᱛᱟᱨᱯᱚᱨᱮ ᱱᱤᱛᱚᱜ ᱟᱨ ᱫᱚᱦᱲᱟ ᱪᱮᱱ ᱠᱟᱜ ᱟᱹᱧ᱾ ᱱᱤᱛᱚᱜ ᱫᱚᱦᱲᱟ ᱵᱚᱱ ᱧᱮᱞ ᱞᱮᱜᱮ᱾ ᱱᱚᱜᱼᱚᱭ ᱛᱟᱨᱟ ᱠᱚᱥᱟ ᱦᱩᱭᱱᱟ᱾ ᱟᱫᱚ ᱱᱤᱛᱚᱜ ᱱᱚᱰᱮ ᱫᱟᱜ ᱵᱚᱱ ᱢᱮᱥᱟ ᱧᱚᱜᱟ᱾ ᱱᱚᱣᱟ ᱫᱟᱜ ᱫᱚᱧ ᱞᱚᱞᱚ ᱟᱠᱟᱫᱼᱟ, ᱠᱚᱢ ᱫᱷᱟᱨᱟ ᱫᱟᱜ ᱤᱧ ᱮᱢᱮᱜᱼᱟ᱾ ᱱᱮ ᱱᱤᱱᱟᱹᱜ ᱫᱟᱜ ᱤᱧ ᱮᱢᱮᱜᱼᱟ᱾ ᱟᱨ ᱫᱚᱦᱲᱟ ᱱᱚᱝᱠᱟ ᱵᱚᱱ ᱜᱷᱟᱱᱴᱟ ᱢᱤᱠᱥᱟ᱾ ᱟᱨ ᱱᱤᱛᱚᱜ ᱫᱚ ᱱᱚᱣᱟ ᱢᱤᱰᱤᱭᱟᱢ ᱟᱸᱪ ᱛᱮᱵᱚᱱ ᱦᱮᱰᱮᱡ ᱧᱚᱜ ᱦᱚᱪᱚᱣᱟᱜᱼᱟ᱾ ᱟᱨ ᱵᱚᱱᱫ ᱠᱟᱜ ᱠᱟᱹᱱᱟᱹᱧ, ᱟᱨ ᱫᱚᱦᱲᱟ ᱵᱚᱱ ᱧᱮᱞᱟ ᱱᱟᱜ᱾ ᱱᱤᱛᱚᱜ ᱫᱚᱦᱲᱟ ᱵᱚᱱ ᱧᱮᱞ ᱞᱮᱜᱮ᱾ ᱛᱟᱞᱟᱨᱮ ᱛᱟᱞᱟᱨᱤᱧ ᱜᱷᱟᱱᱴᱟᱣᱟᱜ ᱠᱟᱱ ᱛᱟᱦᱮᱱ᱾ ᱟᱫᱚ ᱱᱚᱜᱼᱚᱭ ᱱᱤᱛᱚᱜ ᱯᱩᱨᱟᱹ ᱦᱩᱭᱮᱱᱟ ᱱᱚᱣᱟ ᱫᱚ᱾ ᱤᱧ ᱫᱚ ᱱᱚᱣᱟ ᱠᱚᱥᱟᱧ ᱵᱮᱱᱟᱣ ᱠᱮᱜᱼᱟ ᱱᱟᱜ ᱱᱚᱣᱟ ᱫᱚ᱾ ᱫᱟᱜ ᱠᱚᱦᱚᱸ ᱟᱸᱡᱮᱫ ᱪᱟᱵᱟᱭᱮᱱᱟ ᱟᱨ ᱱᱚᱜᱼᱚᱭ ᱟᱹᱰᱤ ᱪᱮᱦᱨᱟ ᱤᱥᱤᱱ ᱟᱠᱟᱱᱟ᱾ ᱟᱨ ᱱᱤᱛᱚᱜ ᱫᱚ ᱱᱚᱣᱟ ᱵᱚᱱ ᱞᱟᱜᱟᱣᱟ, ᱱᱚᱣᱟ ᱫᱷᱚᱱᱤᱭᱟᱹ ᱯᱚᱛᱨᱚ ᱢᱤᱫᱴᱤᱡ ᱤᱧ ᱜᱮᱫ, ᱢᱟᱱᱮ ᱱᱮ ᱱᱤᱱᱟᱹᱧ ᱜᱮᱫ ᱟᱠᱟᱜᱼᱟ᱾ ᱟᱨ ᱠᱚᱢ ᱫᱷᱟᱨᱟ ᱱᱚᱣᱟ ᱜᱚᱨᱚᱢ ᱢᱚᱥᱞᱟᱧ ᱮᱢ ᱧᱚᱜᱟᱜ ᱠᱟᱱᱟ᱾ ᱟᱨ ᱱᱤᱛᱚᱜ ᱫᱚ ᱱᱚᱝᱠᱟ ᱵᱚᱱ ᱜᱷᱟᱱᱴᱟ ᱢᱤᱠᱥ ᱧᱚᱜᱟ᱾ ᱟᱫᱚ ᱱᱚᱜᱼᱚ ᱱᱚᱝᱠᱟ ᱱᱚᱜᱼᱚᱭ ᱤᱧᱟᱹᱜ ᱩᱛᱩ ᱢᱟ ᱱᱚᱜᱼᱚᱭ ᱯᱩᱨᱟᱹ ᱦᱩᱭᱮᱱᱟ᱾ ᱜᱮᱥ ᱤᱧ ᱵᱚᱱᱫᱮᱜᱼᱟ᱾ ᱟᱨ ᱟᱯᱮ ᱦᱚᱸ ᱱᱚᱝᱠᱟ ᱢᱤᱫ ᱫᱤᱱ ᱜᱟᱱ ᱩᱛᱩ ᱠᱟᱛᱮ ᱡᱚᱢ ᱵᱤᱰᱟᱹᱣ ᱯᱮ᱾ ᱱᱚᱣᱟ ᱡᱚᱢ ᱦᱚᱸ ᱟᱹᱰᱤ ᱵᱮᱥᱟ᱾ ᱟᱨ ᱱᱚᱣᱟ ᱩᱛᱩ ᱢᱟ ᱱᱟᱦᱟᱜ ᱯᱮ ᱠᱩᱥᱤᱭᱟᱜ ᱜᱮ, ᱟᱹᱰᱤ ᱥᱤᱵᱤᱞ ᱜᱮ ᱦᱩᱭ ᱟᱠᱟᱱᱟ᱾ ᱞᱟᱭᱤᱠ, ᱥᱮᱭᱟᱨ, ᱥᱟᱵᱥᱠᱨᱟᱭᱤᱵ ᱯᱮ ᱛᱟᱵᱚᱱ᱾ ᱟᱨ ᱡᱟᱦᱟᱸ ᱠᱚ ᱟᱹᱞᱤᱧᱟᱜ ᱪᱮᱱᱮᱞ ᱨᱮ ᱱᱟᱣᱟ ᱜᱮᱯᱮ ᱧᱮᱞᱮᱜᱼᱟ, ᱩᱱᱠᱩ ᱠᱚᱦᱚᱸ ᱞᱟᱭᱤᱠ, ᱥᱮᱭᱟᱨ, ᱥᱟᱵᱥᱠᱨᱟᱭᱤᱵ ᱯᱮ᱾ ᱟᱨ ᱞᱟᱛᱟᱨ ᱨᱮ ᱜᱷᱚᱱᱴᱤ ᱚᱛᱟ ᱫᱚ ᱟᱞᱚᱯᱮ ᱦᱤᱲᱤᱧᱟ᱾ ᱜᱷᱚᱱᱴᱤ ᱚᱱᱟ ᱚᱛᱟ ᱠᱟᱛᱮᱫ ᱚᱞ ᱵᱮᱞ ᱟᱭᱠᱚᱱ ᱨᱮ ᱫᱟᱵᱟᱣ ᱛᱟᱨᱟ ᱠᱟᱜ ᱯᱮ ᱛᱟᱵᱚᱱ᱾ ᱮᱱᱠᱷᱟᱱ ᱫᱚ ᱟᱯᱮ ᱴᱷᱮᱱ ᱱᱳᱴᱤᱯᱷᱤᱠᱮᱥᱚᱱ ᱥᱚᱸᱜᱮ ᱥᱚᱸᱜᱮ ᱜᱮ ᱥᱮᱴᱮᱨᱚᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ, ᱵᱟᱭ ᱵᱟᱭ᱾